ᱦᱮᱞᱳ᱾ ᱦᱮᱸ ᱜᱚᱝᱠᱮ, ᱥᱟᱹᱨᱤ ᱡᱚᱦᱟᱨ᱾ ᱯᱷᱳᱱ ᱞᱮᱫᱟ ᱯᱮ? ᱪᱮᱫᱟᱜ? ᱢᱮᱱᱫᱟᱹᱧ ᱯᱷᱳᱱ ᱞᱮᱫᱟ ᱯᱮ ᱱᱚᱣᱟ ᱨᱮ? ᱛᱤᱱ ᱥᱚᱢᱚᱭ? ᱳᱭ ᱮᱱᱟᱝ ᱧᱚᱜ ᱜᱮ ᱠᱟᱹᱴᱤᱡ᱾ ᱦᱮᱸ, ᱵᱟᱝ ᱯᱷᱳᱱ ᱠᱟᱱᱟ᱾ ᱦᱮᱸ, ᱢᱤᱥ ᱠᱚᱞ ᱤᱧ ᱧᱮᱞ ᱮᱫᱟ᱾ ᱚ, ᱵᱟᱝ᱾ ᱚᱠᱟᱨᱮ ᱪᱟᱞᱟᱣ ᱠᱟᱱ ᱛᱮ? ᱱᱚᱣᱟ ᱫᱚ ᱯᱚᱥᱪᱤᱢ ᱵᱚᱝᱜᱚ, ᱯᱩᱨᱩᱞᱤᱭᱟᱹ ᱡᱮᱞᱟ, ᱵᱟᱱᱫᱚᱣᱟᱱ ᱥᱚᱫᱚᱨ ᱵᱟᱡᱟᱨ᱾ ᱯᱚᱥᱪᱤᱢ ᱵᱚᱝᱜᱚ? ᱦᱮᱸ᱾ ᱚ, ᱱᱚᱣᱟ ᱫᱚ ᱟᱥᱟᱢ ᱠᱷᱚᱡ ᱠᱟᱱᱟ ᱛᱚᱵᱮ? ᱦᱮᱸ, ᱚᱱᱟ ᱫᱚ ᱟᱥᱟᱢ ᱠᱷᱚᱡ ᱤᱧ ᱧᱮᱞᱮᱫ ᱛᱟᱯᱮᱭᱟ᱾ ᱚ, ᱚᱸᱰᱮ ᱥᱟᱹᱨᱤ ᱫᱷᱚᱨᱚᱢ ᱚᱱᱠᱟ ᱧᱮᱞᱚᱜ ᱠᱟᱱᱟ ᱵᱟᱝ? ᱦᱮᱸ, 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 ᱩᱱᱤ ᱥᱳᱱᱟᱞᱤ ᱦᱮᱢᱵᱨᱚᱢ ᱢᱮᱱᱛᱮ ᱨᱟᱠᱟᱵ ᱠᱟᱱ ᱛᱟᱯᱮᱭᱟ᱾ ᱪᱤᱞᱤ? ᱥᱳᱱᱟᱞᱤ ᱦᱮᱢᱵᱨᱚᱢ ᱢᱮᱱᱛᱮ ᱨᱟᱠᱟᱵ ᱠᱟᱱ ᱛᱟᱯᱮᱭᱟ ᱯᱷᱳᱱ ᱨᱮ᱾ ᱚ, ᱤᱧ ᱜᱤᱧ ᱯᱷᱳᱱ ᱞᱮᱫᱟ, ᱚᱱᱟ ᱢᱳᱵᱟᱭᱤᱞ ᱩᱱᱠᱩ ᱜᱤᱫᱽᱨᱟᱹ ᱠᱚᱣᱟᱜ ᱤᱧ ᱧᱮᱞ ᱵᱟᱲᱟᱭᱟ ᱵᱟᱝ? ᱚ᱾ ᱛᱚ ᱚᱱᱟ ᱥᱟᱹᱨᱤ ᱫᱷᱚᱨᱚᱢ ᱯᱷᱟᱭᱴᱟᱨ, ᱪᱮᱫ ᱵᱟᱝ, ᱜᱨᱩᱯ ᱥᱮ ᱪᱮᱫ ᱵᱟᱝ? ᱦᱮᱸ, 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 ᱦᱮᱸ᱾ ᱟᱫᱚ ᱪᱮᱫ ᱞᱮᱠᱟ, ᱚᱠᱟᱴᱟᱜ, ᱚᱱᱟᱜᱮ ᱥᱟᱹᱨᱤᱜ ᱠᱟᱱ ᱛᱟᱵᱚᱱᱟ? ᱦᱮᱸ, ᱥᱟᱱᱛᱟᱲ ᱞᱮᱠᱟ ᱫᱚ ᱚᱱᱟᱜᱮ ᱥᱟᱹᱨᱤᱜ ᱠᱟᱱᱟ᱾ ᱦᱮᱸ, ᱮᱱᱛᱮᱫ ᱚᱱᱟ ᱫᱚ ᱟᱵᱚᱣᱟᱜ ᱛᱩᱞᱩᱡ ᱢᱤᱞᱟᱹᱜ ᱠᱟᱱᱟ, ᱮᱱᱛᱮᱫ ᱟᱵᱚᱣᱟᱜ ᱡᱟᱹᱛ ᱛᱩᱞᱩᱡ᱾ ᱦᱮᱸ, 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 ᱦᱮᱸ᱾ ᱟᱨ ᱥᱟᱨᱱᱟ ᱫᱚ ᱱᱚᱣᱟ ᱠᱚᱨᱮ ᱦᱚᱸ ᱵᱟᱠᱚ ᱠᱩᱥᱤᱭᱟᱜ ᱠᱟᱱᱟ ᱰᱷᱮᱨ᱾ ᱦᱮᱸ, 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 ᱦᱮᱸ᱾ ᱟᱞᱮ ᱟᱹᱰᱤ ᱥᱟᱞᱠᱷᱟᱱᱮ ᱟᱹᱭᱩᱨ ᱵᱟᱲᱟ ᱠᱚᱜᱮᱭᱟ, ᱢᱮᱱᱠᱷᱟᱱ ᱟᱹᱰᱤ ᱛᱷᱚᱲᱟ ᱛᱷᱚᱲᱤ ᱦᱚᱲ ᱠᱚ ᱯᱟᱸᱡᱟ ᱫᱚᱠᱚ ᱯᱟᱸᱡᱟ ᱤᱫᱤ ᱠᱟᱱ ᱜᱮᱭᱟ, ᱢᱮᱱᱠᱷᱟᱱ ᱟᱹᱰᱤ ᱛᱷᱚᱲᱟ ᱛᱷᱚᱲᱤ ᱦᱚᱲ ᱜᱮ᱾ ᱦᱮᱸ, ᱟᱫᱚ ᱱᱮᱛᱟᱨ ᱫᱚᱠᱚ ᱵᱟᱹᱜᱤᱭᱟᱭ ᱠᱟᱱᱟ, ᱩᱲᱤᱥᱥᱟ ᱨᱮᱱ ᱡᱚᱛᱚ ᱠᱚ ᱵᱟᱹᱜᱤᱭᱟᱭ ᱠᱟᱱᱟ ᱱᱤᱛᱚᱜ᱾ ᱦᱮᱸ, ᱟᱵᱚ ᱧᱮᱞ ᱞᱮᱠᱟᱛᱮ ᱛᱮ ᱟᱵᱚᱣᱟᱜ ᱫᱚ ᱱᱚᱣᱟ ᱛᱮᱜᱮ ᱵᱷᱮᱜᱟᱨ ᱡᱟᱹᱨᱩᱲᱟ ᱟᱨ ᱱᱚᱣᱟ ᱛᱮᱜᱮ ᱪᱟᱞᱟᱜ ᱡᱟᱹᱨᱩᱲ ᱵᱚᱱᱟ ᱟᱵᱚ ᱥᱟᱹᱨᱤᱭᱟᱜ ᱛᱮ᱾ ᱦᱮᱸ, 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 ᱦᱮᱸ᱾ ᱟᱫᱚ ᱢᱟ ᱚᱱᱟᱜᱮ ᱱᱮᱦᱚᱨ, ᱟᱫᱚ ᱡᱟᱛᱮ ᱠᱩᱨᱩᱢᱩᱴᱩᱭ ᱛᱟᱵᱚᱱ ᱯᱮ ᱚᱱᱛᱮᱱ ᱠᱚᱜᱮ᱾ ᱦᱮᱸ, ᱟᱞᱮ ᱢᱮᱱᱟᱜ ᱞᱮᱭᱟ, ᱟᱨ 24 ᱛᱟᱹᱨᱤᱠᱷ ᱯᱮ ᱦᱤᱡᱩᱜ ᱠᱟᱱᱟ ᱥᱮ ᱫᱤᱞᱞᱤ? ᱦᱮᱸ, ᱦᱮᱸ᱾ ᱛᱟᱦᱚᱞᱮ ᱜᱚᱢᱠᱮ, ᱟᱢᱟᱜ ᱧᱩᱛᱩᱢ ᱫᱚ ᱪᱮᱫ? ᱚ, ᱤᱧ ᱫᱚ ᱥᱩᱱᱤᱨᱟᱢ ᱦᱮᱢᱵᱨᱚᱢ᱾ ᱪᱮᱫ, ᱥᱩᱱᱟᱨᱟᱢ ᱦᱮᱢᱵᱨᱚᱢ? ᱦᱳᱭ᱾ ᱚ, ᱟᱥᱟᱢ ᱫᱚ ᱚᱠᱟ ᱡᱟᱭᱜᱟ? ᱟᱞᱮ ᱚᱱᱟ ᱜᱚᱸᱥᱟᱭᱜᱟᱸᱣ ᱠᱷᱚᱡ ᱩᱛᱛᱚᱨ ᱯᱟᱲᱟ ᱚᱱᱟ ᱜᱩᱨᱩᱯᱷᱤᱞᱟ ᱧᱮᱞ ᱵᱟᱲᱟ ᱠᱟᱜᱼᱟ? ᱚ᱾ ᱚ᱾ ᱜᱚᱸᱥᱟᱭᱜᱟᱸᱣ, ᱠᱳᱠᱲᱟᱡᱷᱟᱲ ᱰᱤᱥᱴᱨᱤᱠᱴ ᱨᱮ ᱯᱟᱲᱟᱜ ᱠᱟᱱᱟ᱾ ᱚ᱾ ᱟᱪᱪᱷᱟ, ᱟᱪᱪᱷᱟ᱾ ᱛᱟᱦᱚᱞᱮ ᱟᱯᱮ ᱫᱚ ᱚᱱᱛᱮ ᱫᱚ ᱪᱮᱫ ᱫᱷᱚᱨᱚᱢ ᱯᱮ ᱤᱭᱟᱹᱭᱮᱫ ᱛᱟᱵᱚᱱᱟ? ᱟᱞᱮ ᱱᱚᱣᱟ ᱠᱚᱨᱮ ᱵᱟᱠᱚ ᱯᱨᱚᱪᱟᱨ ᱵᱟᱲᱟ ᱟᱠᱟᱫᱼᱟ ᱛᱮ, ᱱᱚᱣᱟ ᱢᱟ ᱵᱟᱠᱚ ᱯᱨᱚᱪᱟᱨ ᱮᱫᱟ, ᱠᱷᱟᱹᱞᱤ ᱩᱱᱤ ᱜᱮ ᱟᱹᱭᱩᱨ ᱵᱟᱲᱟ ᱞᱮᱭᱟ, ᱱᱚᱛᱮ ᱢᱟ ᱟᱹᱭᱩᱨ ᱵᱟᱲᱟ ᱠᱚᱣᱟ ᱛᱮ᱾ ᱟᱨ ᱤᱱᱟᱹ ᱠᱷᱚᱡ ᱡᱟᱦᱟᱱᱟᱜ ᱜᱮ ᱵᱟᱠᱚ ᱤᱭᱟᱹᱭᱟ, ᱟᱨ ᱵᱟᱠᱚ ᱩᱰᱩᱠ ᱠᱟᱱᱟ ᱮᱱᱛᱮᱫ ᱱᱚᱣᱟ ᱟᱥᱟᱢ ᱨᱮᱫᱚ᱾ ᱚ, ᱟᱫᱚ ᱩᱱᱤ ᱢᱟ ᱡᱚᱛᱚ ᱤᱭᱟᱹ ᱩᱱᱠᱩ ᱱᱚᱲᱠᱟ, ᱢᱩᱰᱟᱹ, ᱠᱷᱟᱲᱭᱟ, ᱩᱨᱟᱝ, ᱤᱭᱟᱹ ᱚᱥᱩᱨ, ᱵᱚᱭᱜᱟ, ᱥᱟᱱᱛᱟᱲ ᱡᱚᱛᱚ ᱠᱟᱛᱮ ᱥᱚᱲᱮ ᱫᱷᱚᱨᱚᱢ ᱥᱟᱨᱱᱟ ᱫᱷᱚᱨᱚᱢᱮᱫ ᱵᱚᱱᱟᱭ, ᱚᱱᱠᱟ ᱯᱮ ᱠᱩᱥᱤᱭᱟᱜ ᱠᱟᱱᱟ? ᱦᱮᱸ᱾ ᱟᱞᱮ ᱫᱚ ᱥᱟᱹᱨᱤ ᱫᱷᱚᱨᱚᱢ ᱠᱷᱚᱡ ᱫᱚ ᱮᱠᱮᱱ ᱥᱟᱱᱛᱟᱲ ᱢᱚᱛᱚ ᱜᱮ ᱥᱟᱹᱨᱤ ᱫᱷᱚᱨᱚᱢ ᱞᱮ ᱦᱟᱛᱟᱣ ᱟᱵᱚᱱ᱾ ᱦᱳᱭ, ᱟᱵᱚ ᱥᱟᱱᱛᱟᱲ, ᱟᱵᱚᱣᱟᱜ ᱥᱟᱱᱛᱟᱲ ᱥᱟᱹᱨᱤ ᱫᱷᱚᱨᱚᱢ ᱛᱮᱜᱮ ᱪᱟᱞᱟᱜ ᱦᱩᱭᱩᱜ ᱛᱟᱵᱚᱱᱟ᱾ ᱦᱮᱸ, ᱠᱟᱨᱚᱱ ᱥᱟᱱᱛᱟᱲ ᱵᱷᱟᱥᱟ ᱜᱮ ᱥᱮᱞᱮᱫ ᱟᱠᱟᱱᱟ 2003 ᱥᱟᱞ 22 ᱰᱤᱥᱮᱢᱵᱚᱨ ᱨᱮ᱾ ᱧᱩᱛᱩᱢ ᱦᱩᱭᱩᱜ ᱠᱟᱱ ᱛᱟᱵᱚᱱᱟ ᱥᱟᱱᱛᱟᱲ, ᱟᱨ ᱫᱷᱚᱨᱚᱢ ᱦᱩᱭᱩᱜ ᱠᱟᱱᱟ ᱮᱴᱟᱜᱟᱜ᱾ ᱦᱮᱸ, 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 ᱦᱮᱸ᱾ ᱦᱮᱸ, ᱧᱩᱛᱩᱢ ᱛᱮᱫ ᱵᱚᱫᱱᱟᱢ ᱦᱩᱭᱩᱜ ᱠᱟᱱᱟ ᱥᱟᱱᱛᱟᱲ, ᱦᱮᱸ, ᱦᱮᱸ᱾ ᱫᱷᱚᱨᱢ ᱢᱟ ᱮᱴᱟᱜᱟᱜ᱾ ᱦᱮᱸ, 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 ᱦᱮᱸ᱾ ᱚᱱᱟ ᱥᱟᱹᱨᱤ ᱥᱟᱱᱛᱟᱲ, ᱥᱟᱹᱨᱤ ᱨᱚᱲ, ᱥᱟᱹᱨᱤ ᱫᱷᱚᱨᱚᱢ ᱟᱵᱚᱣᱟᱜ ᱦᱮᱸ, ᱦᱮᱸ, ᱦᱩᱭᱩᱜ ᱡᱟᱹᱨᱩᱲᱟ ᱥᱮ ᱵᱷᱮᱜᱟᱨ ᱡᱟᱹᱨᱩᱲᱟ᱾ ᱦᱮᱸ, ᱦᱮᱸ, ᱦᱮᱸ᱾ ᱟᱯᱮ ᱚᱱᱛᱮ ᱯᱨᱚᱪᱟᱨ ᱛᱟᱵᱚᱱ ᱯᱮ, ᱡᱷᱟᱲᱠᱷᱚᱸᱰ, ᱩᱲᱤᱥᱥᱟ, ᱱᱤᱛᱚᱜ ᱡᱚᱛᱚ ᱠᱚ ᱱᱚᱣᱟ ᱢᱳᱵᱟᱭᱤᱞ ᱛᱮᱜᱮ ᱠᱚ ᱦᱤᱡᱩᱜ ᱠᱟᱱᱟ ᱠᱚ ᱱᱤᱛᱚᱜ᱾ ᱦᱮᱸ᱾ ᱟᱫᱚ ᱩᱱᱤ ᱫᱚ ᱦᱟᱱᱮ ᱱᱤᱛᱚᱜ ᱥᱟᱱᱛᱟᱲ ᱥᱚᱢᱟᱡᱽ ᱫᱚ ᱥᱮᱸᱜᱮᱞ ᱥᱚᱢᱟᱡᱽ ᱮ ᱧᱩᱛᱩᱢᱟᱜ ᱠᱟᱱᱟ᱾ ᱦᱮᱸ᱾ ᱦᱮᱸ᱾ ᱟᱫᱚ ᱚᱱᱟ ᱠᱚᱜᱮ ᱵᱟᱝ ᱢᱮᱥᱟᱜ ᱠᱟᱱᱟ, ᱦᱟᱱᱮ ᱡᱟᱦᱮᱨ ᱪᱟᱞᱟᱜ ᱮ ᱵᱚᱱᱫᱚᱭᱮᱫ ᱠᱚᱣᱟ᱾ ᱦᱮᱸ᱾ ᱟᱫᱚ ᱴᱷᱤᱠ ᱜᱮᱭᱟ ᱜᱚᱢᱠᱮ, ᱞᱟᱦᱟ ᱦᱤᱡᱩᱜ ᱛᱟᱵᱚᱱ ᱯᱮ ᱛᱟᱦᱚᱞᱮ, ᱦᱮᱸ? ᱢᱟ, ᱢᱟ᱾ ᱦᱮᱸ, ᱴᱷᱤᱠ ᱜᱮᱭᱟ, ᱢᱟ ᱡᱚᱦᱟᱨ ᱜᱮ᱾